ᱟᱨ ᱢᱤᱫᱴᱮᱱ ᱱᱟᱣᱟ ᱵᱷᱤᱰᱤᱭᱳ ᱨᱤᱧ ᱥᱟᱹᱜᱩᱱ ᱫᱟᱨᱟᱢᱮᱫ ᱯᱮᱭᱟ᱾ ᱟᱥᱚᱜ ᱠᱟᱹᱱᱟᱹᱧ ᱢᱚᱡᱽ ᱨᱮᱜᱮ ᱯᱮ ᱛᱟᱦᱮᱸ ᱠᱚᱜᱼᱟ ᱟᱨ ᱤᱧ ᱦᱚᱸ ᱯᱩᱨᱟᱹ ᱢᱚᱡᱽ ᱨᱮᱜᱮ ᱢᱮᱱᱟᱜ ᱟᱠᱟᱫᱤᱧᱟ᱾ ᱟᱨ ᱱᱤᱛᱚᱜ ᱫᱚ ᱱᱟᱦᱟᱜ ᱤᱧ ᱫᱚ ᱵᱟᱹᱫᱽ ᱛᱤᱧ ᱥᱮᱱᱚᱜ ᱠᱟᱱᱟ, ᱫᱟᱠᱟ ᱠᱚ ᱤᱫᱤ ᱠᱟᱛᱮᱧ ᱥᱮᱱᱚᱜᱼᱟ᱾ ᱟᱨ ᱤᱧ ᱦᱟᱸᱜ ᱤᱧ ᱥᱚᱡᱚᱜᱼᱟ, ᱫᱟᱠᱟ ᱠᱚᱧ ᱥᱟᱸᱵᱟᱣᱟ᱾ ᱟᱨ ᱵᱟᱨᱭᱟ ᱞᱮ ᱢᱩᱞᱤᱭᱟᱹ ᱠᱟᱜ ᱠᱤᱱᱟ, ᱩᱱᱠᱤᱱ ᱦᱟᱸᱜ ᱠᱤᱱ ᱦᱤᱡᱩᱜᱼᱟ᱾ ᱟᱨ ᱦᱳᱭ, ᱪᱚᱞᱚ ᱛᱚᱵᱮ ᱱᱤᱛᱚᱜ ᱫᱚ ᱪᱟᱞᱟᱜ ᱟᱵᱚᱱ ᱵᱟᱹᱫᱽ ᱥᱮᱱ ᱜᱮ᱾ ᱵᱟᱹᱫᱽ ᱨᱮ ᱠᱟᱹᱢᱤ ᱥᱚᱢᱚᱭ ᱜᱮᱵᱚᱱ ᱧᱟᱯᱟᱢᱟ ᱱᱟᱦᱟᱜ᱾ ᱦᱳᱭ, ᱪᱮᱫ ᱞᱮᱠᱟ ᱞᱮ ᱠᱟᱹᱢᱤ ᱠᱟᱱᱟ ᱠᱟᱹᱴᱤᱡ᱾ ᱟᱨ ᱚᱸᱰᱮ ᱡᱟᱦᱟᱸ ᱵᱷᱟᱹᱵᱤᱜ ᱠᱟᱱᱟ ᱛᱮᱦᱮᱧᱟᱜ ᱵᱷᱤᱰᱤᱭᱳ ᱫᱚ ᱱᱟᱦᱟᱜ ᱟᱹᱰᱤ ᱤᱱᱴᱟᱨᱮᱥᱴᱤᱝ ᱦᱩᱭᱩᱜᱼᱟ, ᱪᱮᱫᱟᱜ ᱥᱮ ᱠᱩᱢᱟᱹᱝ ᱟᱨ ᱦᱟᱛᱚᱢ ᱛᱟᱹᱠᱤᱱ ᱠᱤᱱ ᱦᱤᱡᱩᱜ ᱠᱟᱱᱟ, ᱩᱱᱠᱤᱱ ᱥᱟᱞᱟᱜ ᱢᱚᱡᱽ ᱢᱚᱡᱽ ᱛᱮ ᱠᱟᱹᱴᱤᱡ ᱵᱟᱨ ᱯᱮ ᱯᱚᱫ ᱵᱚᱱ ᱨᱚᱯᱚᱲ ᱧᱚᱜᱚᱜᱼᱟ, ᱛᱟᱠᱤ ᱠᱟᱹᱢᱤᱭᱟᱜ ᱞᱮᱠᱟ ᱦᱚᱸ ᱵᱟᱭ ᱵᱩᱡᱷᱟᱹᱜᱼᱟ ᱱᱟᱦᱟᱜ᱾ ᱢᱟᱭᱤᱱᱰ ᱠᱚ ᱯᱩᱨᱟᱹ ᱯᱷᱨᱮᱥ ᱯᱷᱨᱮᱥ ᱛᱟᱦᱮᱱᱟ ᱱᱟᱦᱟᱜ, ᱟᱨ ᱢᱚᱱ ᱠᱚᱦᱚᱸ ᱯᱩᱨᱟᱹ ᱯᱷᱨᱮᱥ ᱯᱷᱨᱮᱥ ᱛᱟᱦᱮᱱᱟ ᱱᱟᱦᱟᱜ᱾ ᱨᱟᱹᱥᱠᱟᱹ ᱨᱚᱢᱚᱡᱽ ᱨᱮᱵᱚᱱ ᱠᱟᱹᱢᱤᱭᱟᱵᱚᱱ, ᱛᱤᱨᱮ ᱱᱟᱦᱟᱜ ᱞᱮ ᱨᱚᱦᱚᱭ ᱪᱟᱵᱟᱭᱟ ᱚᱱᱟ ᱢᱟᱞᱩᱢ ᱜᱮ ᱵᱟᱝ ᱯᱟᱲᱟᱜᱼᱟ ᱱᱟᱦᱟᱜ, ᱦᱮᱸ ᱪᱮ? ᱪᱮᱫ ᱞᱮ ᱡᱚᱢ ᱦᱩᱭ ᱠᱮᱜᱼᱟᱢ? ᱦᱳᱭ, ᱡᱚᱢ ᱦᱩᱭ ᱠᱮᱜ ᱟᱹᱧ, ᱤᱧ ᱫᱩᱧ ᱪᱟᱞᱟᱣ ᱦᱟᱛᱟᱲᱟ, ᱛᱚᱲᱟ ᱠᱚᱧ ᱯᱟᱥᱱᱟᱣ ᱦᱟᱛᱟᱲᱟ᱾ ᱟᱨ ᱤᱧ ᱫᱚ ᱫᱟᱠᱟᱧ ᱤᱫᱤ ᱛᱚᱨᱟᱭᱟ? ᱦᱳᱭ, ᱤᱫᱤ ᱛᱚᱨᱟᱭ ᱢᱮ, ᱚᱱᱟ ᱵᱟᱹᱞᱴᱤ ᱨᱮ ᱥᱟᱸᱵᱟᱣ ᱢᱮ, ᱚᱱᱮ ᱤᱭᱟᱹ, ᱠᱟᱹᱣᱨᱟᱹ ᱩᱛᱩ ᱠᱚ᱾ ᱮ ᱵᱟᱭᱥᱚ, ᱛᱮᱦᱮᱧ ᱫᱚ ᱟᱹᱰᱤ ᱠᱚᱰᱟ ᱱᱟᱜ ᱤᱧ ᱡᱚᱢᱟ ᱠᱟᱹᱣᱨᱟᱹ ᱩᱛᱩ ᱠᱷᱟᱱ ᱫᱚ ᱤᱧ ᱫᱚ᱾ ᱟᱭᱳ ᱛᱟᱵᱚᱱ ᱫᱚ ᱦᱟᱹᱱᱤ ᱥᱮᱱ ᱮᱱᱟᱭ, ᱟᱨ ᱵᱟᱹᱴᱤ ᱠᱚ ᱟᱡ ᱜᱟᱥᱟᱣ ᱯᱷᱩᱨᱪᱟᱹᱭ ᱛᱟᱭᱟ ᱟᱨ ᱥᱮᱱᱚᱜ ᱟᱭ, ᱟᱨ ᱤᱧ ᱫᱚ ᱱᱟᱦᱟᱜ ᱤᱱᱟᱹ ᱛᱟᱭᱚᱢ ᱛᱟᱭᱚᱢ ᱛᱤᱧ ᱥᱮᱱᱚᱜ ᱛᱟᱵᱚᱱᱟ ᱱᱟᱦᱟᱜ᱾ ᱤᱧ ᱫᱚ ᱨᱮᱰᱤ ᱴᱷᱤᱠ ᱠᱟᱛᱮ ᱤᱧ ᱥᱮᱱᱚᱜᱼᱟ᱾ ᱱᱚᱰᱮ ᱫᱚ ᱵᱚᱛᱚᱨ ᱫᱷᱟᱨᱟ ᱜᱮ ᱵᱩᱡᱷᱟᱹᱜᱼᱟ ᱵᱷᱟᱹᱭ, ᱤᱧ ᱫᱚ ᱱᱚᱝᱠᱟ ᱵᱩᱱᱩᱢ ᱡᱟᱭᱜᱟ ᱠᱚᱨᱮ ᱫᱚ ᱫᱚᱢᱮᱧ ᱵᱚᱛᱚᱨᱚᱜᱼᱟ᱾ ᱪᱮᱬᱮ ᱪᱤᱯᱨᱩᱡ ᱢᱚᱪᱟ ᱠᱷᱚᱱᱟᱜ ᱛᱤᱱᱟᱹᱜ ᱵᱚᱱ ᱵᱟᱧᱪᱟᱣ ᱦᱟᱨᱟ ᱟᱠᱟᱜᱼᱟ, ᱚᱱᱟ ᱛᱚᱲᱟ ᱨᱮᱜᱮ ᱛᱮᱦᱮᱧ ᱫᱚᱧ ᱧᱮᱞ ᱧᱚᱜ ᱦᱚᱪᱚᱭᱮᱫ ᱯᱮᱭᱟ᱾ ᱱᱚᱜᱼᱚᱭ ᱛᱟᱵᱚᱱ, ᱧᱮᱞ ᱯᱮ ᱦᱳᱭ, ᱱᱚᱜᱼᱚᱭ ᱱᱚᱜᱼᱚ ᱱᱚᱝᱠᱟ, ᱱᱚᱜᱼᱚᱭ ᱱᱤᱡ ᱧᱮᱞ ᱛᱟᱵᱚᱱ ᱯᱮ᱾ ᱵᱟᱹᱭ ᱵᱟᱹᱭᱛᱮ ᱜᱚᱴᱟ ᱠᱚ ᱨᱚᱦᱚᱭ ᱯᱮᱨᱮᱡ ᱤᱫᱤ ᱠᱮᱫ ᱜᱮᱭᱟ᱾ ᱱᱚᱜᱼᱚ ᱱᱚᱣᱟ ᱟᱞᱮ ᱜᱮ ᱱᱤᱜ ᱱᱤᱭᱟᱹ ᱪᱩᱢᱠᱟᱹᱜ ᱨᱮ ᱛᱤᱱᱟᱹᱜ ᱜᱟᱱ ᱵᱟᱞᱮ ᱨᱚᱦᱚᱭ ᱪᱟᱵᱟ ᱟᱠᱟᱜᱼᱟ, ᱟᱞᱮ ᱟᱨ ᱫᱟᱫᱟ ᱛᱟᱞᱮ, ᱟᱨ ᱵᱟᱠᱷᱟᱱ ᱫᱚ ᱡᱮᱛᱮ ᱠᱚ ᱨᱚᱦᱚᱭ ᱪᱟᱵᱟ ᱠᱮᱜᱼᱟ᱾ ᱱᱚᱜᱼᱚᱭ ᱱᱤᱱᱟᱹᱜ ᱦᱚᱞᱟ ᱫᱚᱞᱤᱧ ᱛᱩᱫ ᱟᱠᱟᱜᱼᱟ ᱱᱚᱜᱼᱚ ᱱᱚᱝᱠᱟᱛᱮ ᱟᱭᱳ ᱥᱟᱞᱟᱜ, ᱟᱨ ᱵᱟᱨᱭᱟ ᱜᱟᱹᱰᱤ ᱞᱤᱧ ᱛᱩᱫ ᱟᱠᱟᱜᱼᱟ᱾ ᱟᱨ ᱱᱚᱰᱮ ᱢᱤᱫᱴᱟᱝ ᱢᱮᱱᱟᱜ ᱟᱹᱱᱤᱡ, ᱟᱨ ᱦᱟᱱ ᱦᱟᱱᱛᱮ ᱨᱮ ᱦᱟᱱᱮ ᱵᱟᱨᱭᱟ ᱢᱮᱱᱟᱜ ᱟᱹᱱᱤᱡ᱾ ᱡᱮᱛᱮ ᱟᱞᱮ ᱫᱚ ᱱᱟᱦᱟᱜ ᱛᱚᱲᱟ ᱫᱚ ᱱᱤᱭᱟᱹ ᱫᱷᱟᱣ ᱫᱚᱞᱮ ᱵᱟᱹᱲᱛᱤ ᱦᱚᱪᱚᱭᱟ᱾ ᱪᱮᱞᱮ ᱫᱮᱠᱷᱟᱣ ᱯᱮᱭᱟᱹᱧ, ᱧᱮᱞ ᱠᱮᱜᱼᱟ ᱯᱮ᱾ ᱟᱫᱚ ᱱᱤᱛᱚᱜ ᱫᱚᱵᱚᱱ ᱪᱟᱞᱟᱜᱼᱟ, ᱨᱚᱦᱚᱭᱟᱵᱚᱱ᱾ ᱪᱚᱞᱚ᱾ ᱵᱩᱥᱩᱸᱰᱤ ᱠᱚ ᱜᱮᱜᱮᱨ ᱠᱟᱱᱟ, ᱵᱩᱥᱩᱸᱰᱤ᱾ ᱟᱹᱰᱤ ᱠᱟᱡᱟᱠ ᱜᱮᱠᱚ ᱜᱮᱜᱮᱨ ᱠᱟᱱᱟ ᱵᱚᱭᱦᱟ ᱵᱩᱥᱩᱸᱰᱤ᱾ ᱢᱟ ᱛᱚᱵᱮ ᱫᱚᱦᱲᱟ ᱱᱟᱦᱟᱜ ᱵᱚᱱ ᱧᱟᱯᱟᱢᱟ᱾ ᱟᱞᱮ ᱱᱟᱦᱟᱜ ᱫᱟᱠᱟ ᱡᱚᱢ ᱴᱟᱭᱤᱢ ᱞᱮ ᱵᱟᱹᱜᱤᱱᱟ, ᱩᱱ ᱥᱚᱢᱚᱭ ᱱᱟᱦᱟᱜ ᱵᱚᱱ ᱧᱟᱯᱟᱢᱟ᱾ ᱦᱳᱭ ᱪᱮ, ᱩᱱ ᱥᱚᱢᱚᱭ ᱫᱚ ᱱᱟᱦᱟᱜ ᱦᱟᱛᱚᱢ ᱠᱩᱢᱟᱹᱝ ᱛᱟᱹᱠᱤᱱ ᱥᱟᱞᱟᱜ ᱦᱚᱸ ᱱᱟᱦᱟᱜ ᱤᱧ ᱧᱮᱯᱮᱞ ᱨᱚᱯᱚᱲ ᱦᱚᱪᱚ ᱯᱮᱭᱟ᱾ ᱨᱟᱠᱟᱵ ᱦᱚᱫᱮᱫ ᱯᱮᱜᱮᱧ, ᱪᱷᱩᱴᱟᱹᱣ ᱟᱠᱟᱱ ᱜᱤᱭᱟᱹᱧ᱾ ᱛᱮᱦᱮᱧ ᱫᱚ ᱱᱤᱱᱟᱹᱜ ᱫᱷᱚᱯᱚᱴ ᱞᱮ ᱠᱟᱹᱢᱤ ᱠᱮᱜᱼᱟ ᱞᱮ, ᱟᱨ ᱫᱚ ᱛᱚᱲᱟ ᱢᱟ ᱛᱟᱞᱮ ᱪᱟᱵᱟᱭᱮᱱᱟ᱾ ᱟᱨ ᱱᱤᱛᱚᱜ ᱫᱚ ᱱᱟᱦᱟᱜ ᱫᱟᱠᱟ ᱠᱚ ᱵᱟᱹᱭ ᱵᱟᱹᱭ ᱛᱮ ᱨᱮᱸᱜᱮᱡ ᱜᱚᱫ ᱠᱮᱫ ᱞᱮᱭᱟ᱾ ᱫᱟᱠᱟ ᱞᱮ ᱡᱚᱢᱟᱞᱮ ᱟᱨ ᱤᱱᱟᱹ ᱯᱚᱨᱮ ᱫᱚ ᱛᱚᱲᱟ ᱞᱮ ᱛᱩᱫᱟ᱾ ᱛᱚᱲᱟ ᱛᱩᱫ ᱯᱚᱨᱮ ᱞᱟᱹᱭ ᱢᱮ ᱪᱮᱫ ᱦᱩᱭᱩᱜᱼᱟ? ᱦᱮᱸ? ᱤᱧ ᱫᱩᱧ ᱯᱩᱪᱩᱡ ᱟᱠᱟᱱᱟ ᱱᱤᱛᱚᱜ ᱫᱚ, ᱤᱧ ᱫᱚ ᱛᱟᱵᱚᱱ ᱠᱮᱢᱨᱟᱢᱮᱱ ᱤᱧ ᱥᱟᱡᱟᱣ ᱟᱠᱟᱱᱟ᱾ ᱚᱠᱟ ᱞᱮᱠᱟ ᱠᱩᱢᱟᱹᱝ ᱞᱮᱸᱜᱟ ᱛᱮᱢ ᱨᱚᱦᱚᱭᱮᱜᱼᱟ ᱥᱮ ᱪᱮᱫ ᱞᱮᱠᱟ? ᱥᱮ ᱱᱚᱰᱮ ᱜᱮ ᱚᱱᱠᱟ ᱫᱚᱢ ᱧᱮᱞᱚᱜ ᱠᱟᱱᱟ? ᱤᱧ ᱫᱚ ᱞᱮᱸᱜᱟ ᱜᱮ ᱫᱚ᱾ ᱞᱮᱝᱲᱟ ᱫᱚ ᱵᱟ? ᱦᱳᱭ᱾ ᱞᱮᱝᱲᱟ ᱵᱟᱵᱟ᱾ ᱱᱤᱛᱚᱜ ᱫᱚ ᱱᱟᱦᱟᱜ ᱠᱩᱢᱟᱹᱝ ᱛᱟᱞᱮ ᱫᱟᱠᱟᱭ ᱜᱚᱜ ᱟᱹᱜᱩᱭᱮᱜᱼᱟ, ᱵᱚᱴᱚᱞ ᱨᱮ ᱫᱟᱜ, ᱵᱮᱜᱽ ᱵᱷᱤᱛᱨᱤ ᱨᱮ ᱴᱤᱯᱤᱱ ᱨᱮ, ᱢᱟ ᱧᱮᱞᱮᱢ, ᱪᱷᱳᱴᱟ ᱪᱷᱳᱴᱟᱭ ᱛᱟᱲᱟᱢ ᱠᱮᱜᱼᱟ ᱥᱚᱸᱜᱮ᱾ ᱦᱟᱢᱟᱞ ᱠᱮᱫᱮᱭᱟ, ᱮᱱᱠᱷᱟᱱ ᱫᱚ ᱡᱟᱸᱜᱟ ᱥᱤᱨ ᱫᱚ ᱵᱟᱪᱮ ᱚᱨ ᱠᱮᱫ ᱛᱟᱭᱟ᱾ ᱩᱱᱟᱹᱜ ᱦᱟᱢᱟᱞ ᱫᱚ᱾ ᱵᱟᱨ ᱦᱚᱲᱟᱜ ᱫᱟᱠᱟᱭ ᱥᱟᱢᱵᱟᱣ ᱟᱠᱟᱫ ᱫᱚ᱾ ᱪᱟᱵᱟ ᱠᱮᱜᱼᱟᱢ ᱟᱢ ᱫᱚ? ᱢᱤᱫ ᱵᱟᱹᱴᱤᱢ ᱡᱚᱢ ᱫᱚ ᱵᱟᱝ? ᱵᱟᱝᱟ, ᱥᱮᱨᱚᱢ᱾ ᱛᱮᱦᱮᱧᱟᱜ ᱩᱛᱩ ᱦᱩᱭᱩᱜ ᱠᱟᱱᱟ ᱱᱚᱜᱼᱚᱭ᱾ ᱪᱮᱞᱮ? ᱦᱚᱸ᱾ ᱠᱚ ᱢᱮᱱᱟ? ᱵᱟᱝ, ᱥᱤᱯᱤ ᱢᱮ, ᱟᱢ ᱜᱮ ᱤᱭᱟᱹ ᱢᱮ, ᱤᱧ ᱫᱚ ᱠᱚᱢ᱾ ᱵᱟᱝ, ᱤᱧ ᱫᱚ ᱱᱚᱰᱮᱧ ᱫᱮᱠᱷᱟᱣ ᱵᱟᱲᱟ ᱧᱚᱜ ᱞᱮᱜᱮ, ᱛᱟᱨᱯᱚᱨᱮ ᱤᱧ ᱫᱚᱧ ᱡᱚᱢᱟ ᱱᱟᱦᱟᱜ, ᱛᱟᱭᱚᱢ ᱛᱤᱧ ᱵᱮᱱᱟᱜᱼᱟ᱾ ᱮᱭ ᱠᱩᱲᱤ, ᱦᱤᱡᱩᱜ ᱢᱮ, ᱦᱤᱡᱩᱜ ᱢᱮ, ᱦᱤᱡᱩᱜ ᱢᱮ ᱱᱟᱦᱟᱜ, ᱫᱟᱠᱟᱧ ᱟᱹᱜᱩ ᱠᱟᱜᱼᱟ᱾ ᱢᱟᱨ ᱫᱮᱠᱷᱤ, ᱪᱮᱫ ᱪᱚ ᱱᱟᱜ ᱚᱱᱠᱟ ᱢᱟᱢ ᱨᱟᱹᱜᱤ ᱜᱚᱫ ᱟᱠᱟᱱ᱾ ᱦᱤᱡᱩᱜ ᱢᱮ, ᱫᱮᱞᱟ, ᱫᱮᱞᱟ᱾ ᱟᱹᱰᱤ ᱪᱚᱨᱠᱟᱧ ᱩᱛᱩ ᱠᱚᱧ ᱟᱹᱜᱩ ᱠᱟᱜᱼᱟ, ᱵᱷᱮᱱᱰᱤ ᱟᱨ ᱠᱟᱹᱣᱨᱟᱹ ᱟᱲᱟᱜ᱾ ᱦᱤᱡᱩᱜ ᱢᱮ, ᱦᱤᱡᱩᱜ ᱢᱮ᱾ ᱚᱱᱠᱟ ᱥᱟᱨᱮᱡ ᱢᱟᱨᱮᱡ ᱠᱚᱫᱚ ᱵᱟᱭ ᱪᱟᱹᱞᱩᱜᱼᱟ ᱱᱚᱰᱮ ᱫᱚ᱾ ᱟᱢ ᱦᱤᱡᱩᱜ ᱢᱮ ᱫᱟᱠᱟ ᱡᱚᱢ᱾ ᱟᱨ ᱦᱟᱱᱟ ᱦᱟᱸᱰᱮ ᱫᱟᱫᱟ ᱫᱟᱠᱟ ᱜᱟᱵ ᱜᱟᱵᱮ ᱞᱟᱯᱮᱫᱮᱜᱼᱟ, ᱦᱟᱹᱱᱤ ᱦᱟᱸᱰᱮ, ᱦᱟᱱᱮ ᱦᱟᱱᱟ ᱩᱞ ᱵᱩᱴᱟᱹ ᱨᱮ ᱦᱟᱹᱱᱤ᱾ ᱢᱟᱥᱮ ᱫᱟ, ᱛᱤ ᱠᱟᱹᱴᱤ ᱫᱮᱠᱷᱟ ᱧᱚᱜ ᱢᱮ᱾ ᱦᱟᱹᱱᱤ᱾ ᱦᱮᱸ, ᱦᱮᱸ, ᱱᱟᱹᱣᱟᱹᱭ ᱮᱱᱟ ᱠᱚ᱾ ᱦᱮᱸ? ᱟᱹᱲᱩ ᱥᱤᱯᱤ᱾ ᱚᱱᱟ ᱫᱚ ᱟᱢ ᱪᱮᱫ ᱞᱮᱠᱟ ᱨᱤᱧ ᱦᱮᱡ ᱦᱚᱪᱚᱭᱮᱫ ᱢᱮᱭᱟ ᱚᱱᱟ? ᱟᱫᱚ ᱢᱟ ᱭᱳ ᱠᱟᱹᱴᱤᱡ ᱥᱟᱨᱮᱡ ᱟᱭ ᱢᱮ᱾ ᱵᱟᱲᱮ ᱥᱟᱠᱟᱢ᱾ ᱟᱫᱚ ᱱᱚᱜᱼᱚᱭ ᱛᱟᱞᱮ ᱟᱭᱴᱮᱢ ᱫᱚ ᱱᱚᱜᱼᱚᱭ ᱱᱚᱰᱮ, ᱱᱚᱜᱼᱚᱭ ᱟᱨ ᱱᱚᱜᱼᱚᱭ ᱱᱚᱣᱟ ᱫᱚ ᱦᱩᱭᱩᱜ ᱠᱟᱱᱟ ᱠᱟᱹᱣᱨᱟᱹ ᱟᱲᱟᱜ ᱟᱨ ᱵᱷᱩᱸᱰᱤ᱾ ᱱᱚᱣᱟ ᱫᱚ ᱟᱹᱲᱩ ᱵᱟᱯᱷᱟᱣ᱾ ᱟᱭᱳ, ᱟᱭᱴᱮᱢ ᱫᱮᱠᱷᱟᱣ᱾ ᱦᱟᱯᱮ᱾ ᱳᱯᱮᱱᱤᱝ ᱴᱟᱭᱤᱢ ᱫᱮᱠᱷᱟᱣ ᱜᱮ ᱱᱟᱯᱟᱭᱟ ᱛᱚ᱾ ᱦᱟᱯᱮ, ᱩᱨᱤᱡ ᱮᱱ ᱫᱚ᱾ ᱛᱤᱱᱟᱹᱜ ᱯᱟᱣᱟᱨᱮᱢ ᱩᱨᱤᱡ ᱠᱮᱜᱼᱟ? ᱦᱟᱭ᱾ ᱳ ᱵᱟᱯᱟ ᱨᱮ, ᱟᱹᱰᱤ ᱥᱤᱵᱤᱞ, ᱭᱚᱢᱤ ᱭᱚᱢᱤ, ᱴᱮᱥᱴᱤ ᱴᱮᱥᱴᱤ, ᱥᱩᱯᱟᱨ᱾ ᱵᱟᱵᱟ ᱨᱮ, ᱟᱸᱥ ᱦᱚᱪᱚ ᱠᱚᱣᱟᱢ ᱟᱢ ᱫᱚ᱾ ᱱᱚᱜᱼᱚ ᱱᱚᱰᱮ ᱛᱟᱵᱚᱱ ᱟᱵᱚᱣᱟᱜ ᱱᱟᱦᱟᱜ, ᱦᱳᱭ᱾ ᱱᱚᱜᱼᱚ ᱱᱚᱰᱮ ᱟᱭᱳ᱾